ᱱᱚᱣᱟ ᱫᱚ ᱟᱵᱚ ᱥᱟᱱᱛᱟᱲ ᱢᱟᱨᱠᱮᱴ ᱠᱟᱱᱟ᱾ ᱡᱷᱟᱲᱠᱷᱚᱸᱰᱤ ᱱᱩᱠᱩ ᱠᱚ ᱟᱹᱠᱷᱨᱤᱧ ᱱᱚᱜᱼᱚᱭ᱾ ᱱᱚᱰᱮ ᱦᱚᱸ ᱡᱷᱟᱲᱠᱷᱚᱸᱰᱤ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱝᱠᱟᱛᱮ ᱦᱚᱨ ᱫᱷᱟᱨᱮ ᱛᱮ ᱪᱟᱞᱟᱣ ᱠᱟᱱᱟ᱾ ᱱᱚᱝᱠᱟ ᱛᱮᱫᱚ ᱜᱚᱴᱟ ᱦᱟᱺᱰᱤ ᱟᱨ ᱡᱷᱟᱲᱠᱷᱚᱸᱰᱤ ᱜᱮᱠᱚ ᱟᱹᱠᱷᱨᱤᱧᱟ᱾ ᱱᱚᱣᱟ ᱫᱚ ᱦᱟᱺᱰᱤ ᱦᱟᱴ ᱠᱟᱱᱟ᱾ ᱵᱮᱥ ᱵᱮᱥ ᱠᱟᱛᱷᱟ ᱤᱭᱟᱹ ᱠᱷᱟᱱ ᱫᱚ ᱟᱹᱰᱤ ᱱᱚᱨᱚᱢᱮ ᱵᱷᱟᱹᱵᱤ᱾ ᱱᱤᱛ ᱛᱚᱞᱮᱭᱟ ᱡᱚᱲᱟ 1000 ᱴᱟᱠᱟ᱾ ᱚᱱᱟᱛᱮᱧ ᱛᱚᱞᱮᱭᱟ ᱱᱚᱰᱮ᱾ ᱱᱚᱛᱮ ᱵᱚᱰᱚᱡ ᱦᱟᱺᱰᱤ ᱠᱚ ᱟᱹᱠᱷᱨᱤᱧᱮᱜᱼᱟ᱾ 8 ᱴᱟᱠᱟ ᱵᱤᱞ 8᱾ ᱟᱪᱪᱷᱟ, ᱱᱚᱛᱮ ᱵᱚᱱ ᱪᱟᱞᱟᱣ ᱞᱮᱱ ᱜᱮ᱾ ᱱᱚᱣᱟ ᱫᱚ ᱟᱵᱚ ᱥᱟᱱᱛᱟᱲ ᱠᱚ, ᱥᱟᱱᱛᱟᱲ ᱞᱮᱠᱟ ᱢᱩᱸᱰᱟᱹ ᱠᱚ ᱱᱚᱜᱼᱚ ᱱᱚᱛᱮ ᱠᱚ ᱟᱹᱠᱷᱨᱤᱧ ᱵᱟᱲᱟᱭᱟ ᱟᱹᱰᱤ ᱜᱟᱱ᱾ ᱜᱚᱴᱟ ᱜᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱡᱮ ᱜᱚᱴᱟ ᱜᱮᱠᱚ ᱟᱹᱠᱷᱨᱤᱧ ᱵᱟᱲᱟᱭᱮᱫᱼᱟ, ᱟᱹᱰᱤ ᱜᱟᱱ ᱦᱚᱲ ᱠᱚ ᱵᱷᱤᱲᱚᱜ ᱟᱠᱟᱱᱟ᱾ ᱱᱚᱣᱟ ᱫᱚ ᱠᱷᱩᱵ ᱢᱟᱨᱟᱝ ᱮᱨᱤᱭᱟ ᱠᱟᱱᱟ᱾